ᱦᱮᱞᱳ ᱜᱟᱛᱮ, ᱥᱟᱱᱟᱢ ᱠᱚ ᱡᱚᱦᱟᱨ ᱜᱮ ᱟᱨ ᱢᱤᱫᱴᱟᱝ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱚᱯᱷᱤᱥ ᱥᱮᱱ ᱦᱮᱡ ᱦᱩᱭ ᱠᱟᱱᱟ᱾ ᱚᱯᱷᱤᱥ ᱠᱷᱚᱱ ᱜᱮ ᱛᱮᱦᱮᱧ ᱵᱷᱤᱰᱤᱭᱳ ᱥᱴᱟᱨᱴᱚᱜ ᱠᱟᱱᱟ᱾ ᱱᱚᱜᱼᱚᱭ ᱠᱟᱱᱟ ᱱᱚᱰᱮ ᱚᱯᱷᱤᱥ᱾ ᱟᱨ ᱱᱚᱛᱮ ᱦᱩᱲᱩ ᱠᱚ ᱟᱹᱰᱤ ᱵᱮᱥ ᱦᱩᱭ ᱠᱟᱱᱟ ᱱᱮᱥ ᱫᱚ᱾ ᱵᱤᱞᱤ ᱩᱛᱟᱹᱨ ᱠᱟᱱᱟ ᱱᱟᱜ, ᱠᱷᱟᱹᱞᱤ ᱤᱨ ᱞᱮᱠᱷᱟᱱ ᱜᱮ ᱦᱩᱭᱱᱟ ᱱᱤᱛᱚᱜ ᱦᱩᱲᱩ ᱠᱚ᱾ ᱟᱨ ᱦᱚᱞᱟ ᱪᱟᱞᱟᱣ ᱦᱩᱭ ᱞᱮᱱᱟ ᱠᱟᱸᱫᱟᱨ ᱵᱮᱲᱟ ᱥᱚᱦᱨᱟᱭ ᱮᱱᱮᱡ᱾ ᱧᱮᱞ ᱟᱯᱮ ᱤᱧᱟᱹᱜ ᱵᱷᱤᱰᱤᱭᱳ ᱛᱤᱧ, ᱟᱹᱰᱤ ᱵᱮᱥ ᱦᱩᱭᱱᱟ ᱚᱸᱰᱮ ᱥᱚᱦᱨᱟᱭ ᱮᱱᱮᱡ᱾ ᱵᱟᱨᱭᱟ ᱟᱠᱷᱲᱟ ᱛᱟᱦᱮᱸ ᱞᱮᱱᱟ᱾ ᱟᱨ ᱱᱚᱜᱼᱚ ᱱᱚᱰᱮ ᱢᱤᱫᱴᱟᱝ ᱱᱟᱥᱛᱟ ᱴᱷᱮᱞᱟ ᱞᱟᱜᱟᱜᱼᱟ, ᱟᱹᱰᱤ ᱫᱤᱱ ᱯᱚᱨᱮ ᱞᱟᱜᱟᱜ ᱠᱟᱱᱟ ᱱᱮᱛᱟᱨ᱾ ᱵᱟᱭ ᱞᱟᱜᱟᱜ ᱠᱟᱱ ᱛᱟᱦᱮᱸᱫ, ᱯᱷᱤᱨ ᱠᱤᱪᱷᱩ ᱫᱤᱱ ᱥᱴᱚᱯ ᱞᱮᱱᱟ᱾ ᱵᱚᱦᱩᱛ ᱢᱚᱥᱛ ᱱᱟᱥᱛᱟ ᱵᱮᱱᱟᱣᱟ ᱟᱨ ᱜᱟᱹᱰᱤ ᱢᱮᱱᱟᱜᱼᱟ᱾ ᱟᱨ ᱱᱚᱣᱟ ᱫᱚ ᱠᱟᱱᱟ ᱴᱟᱴᱟ ᱨᱟᱸᱪᱤ ᱨᱳᱰ᱾ ᱚᱱᱛᱮ ᱫᱚ ᱠᱟᱱᱟ ᱴᱟᱴᱟ ᱟᱨ ᱱᱚᱛᱮ ᱫᱚ ᱠᱟᱱᱟ ᱨᱟᱸᱪᱤ᱾ ᱦᱩᱭ ᱠᱟᱱᱟ ᱱᱚᱜᱼᱚ ᱱᱚᱝᱠᱟ, ᱜᱤᱛᱤᱡ ᱵᱟᱲᱟ ᱦᱩᱭ ᱠᱟᱱᱟ ᱚᱯᱷᱤᱥ ᱨᱮ᱾ ᱥᱚᱢᱨᱟ ᱱᱚᱜᱼᱚ ᱱᱚᱝᱠᱟ ᱫᱩᱲᱩᱵ ᱠᱟᱱᱟᱭ᱾ ᱪᱮᱫ ᱦᱚᱸ ᱠᱟᱹᱢᱤ ᱵᱟᱹᱱᱩᱜ ᱛᱮ ᱱᱤᱭᱟᱹ ᱱᱚᱣᱟ ᱠᱚᱨᱮ ᱡᱚᱛᱚ ᱠᱷᱟᱹᱞᱤ ᱠᱟᱱᱟ, ᱜᱮᱥ ᱠᱚ ᱡᱚᱛᱚ ᱪᱮᱫ ᱦᱚᱸ ᱵᱟᱝ ᱤᱥᱤᱱᱚᱜ ᱠᱟᱱᱟ᱾ ᱟᱫᱚ ᱦᱩᱠᱠᱟ ᱢᱮᱱᱟᱜᱼᱟ, ᱡᱟᱦᱟᱸᱭ ᱠᱚ ᱧᱩ ᱥᱟᱱᱟ ᱯᱮ ᱠᱷᱟᱱ ᱦᱤᱡᱩᱜ ᱟᱯᱮ ᱚᱯᱷᱤᱥ᱾ ᱯᱷᱨᱤᱡᱽ ᱢᱮᱱᱟᱜᱼᱟ, ᱴᱷᱟᱱᱰᱟ ᱠᱚ ᱧᱩ ᱥᱟᱱᱟ ᱯᱮ ᱠᱷᱟᱱ ᱱᱚᱰᱮ ᱢᱮᱱᱟᱜᱼᱟ, ᱵᱤᱭᱟᱨ ᱯᱷᱤᱭᱟᱨ ᱡᱚᱛᱚ ᱥᱴᱚᱠ ᱨᱮ ᱛᱟᱦᱮᱱᱟ᱾ ᱟᱨ ᱱᱤᱛᱚᱜ ᱫᱚ ᱪᱟᱞᱟᱜ ᱦᱩᱭᱩᱜ ᱠᱟᱱᱟ ᱥᱟᱹᱨᱟᱹᱭᱠᱮᱞᱟ᱾ ᱪᱚᱞᱚ ᱛᱚᱵᱮ ᱱᱤᱛᱚᱜ ᱥᱟᱹᱨᱟᱹᱭᱠᱮᱞᱟ ᱨᱮᱵᱚᱱ ᱧᱟᱯᱟᱢᱟ᱾ ᱟᱨ ᱱᱤᱛᱚᱜ ᱯᱮᱴᱨᱳᱞ ᱯᱟᱢᱯ ᱦᱮᱡ ᱦᱩᱭ ᱠᱟᱱᱟ᱾ ᱚᱱᱟ ᱡᱤᱭᱳ ᱯᱟᱢᱯ ᱨᱮᱜᱮ ᱦᱟᱨ ᱵᱟᱨ ᱥᱩᱱᱩᱢ ᱞᱮ ᱯᱮᱨᱮᱡᱟ, ᱪᱮᱫᱟᱜ ᱥᱮ ᱡᱤᱭᱳ ᱯᱟᱢᱯ ᱨᱮᱱᱟᱜ ᱥᱩᱱᱩᱢ ᱠᱟᱹᱴᱤᱡ ᱵᱮᱥ ᱠᱚ ᱮᱢᱚᱜᱼᱟ᱾ ᱪᱚᱞᱚ ᱛᱚᱵᱮ᱾ ᱟᱨ ᱱᱤᱛᱚᱜ ᱥᱟᱹᱨᱟᱹᱭᱠᱮᱞᱟ ᱥᱮᱴᱮᱨ ᱦᱩᱭᱱᱟ᱾ ᱥᱟᱹᱨᱟᱹᱭᱠᱮᱞᱟ ᱨᱮ ᱱᱚᱣᱟ ᱠᱳᱨᱴ ᱦᱮᱡ ᱦᱩᱭ ᱠᱟᱱᱟ᱾ ᱠᱳᱨᱴ ᱥᱩᱨ ᱨᱮᱜᱮ ᱢᱤᱫᱴᱟᱝ ᱢᱚᱱᱫᱤᱨ ᱢᱮᱱᱟᱜᱼᱟ, ᱚᱱᱟ ᱡᱟᱦᱟᱸ ᱴᱷᱮᱱ ᱠᱷᱚᱱ ᱚᱰᱚᱠ ᱠᱟᱱᱟ ᱨᱟᱛ ᱯᱟᱛᱟ ᱴᱟᱭᱤᱢ᱾ ᱛᱚ ᱚᱸᱰᱮ ᱵᱚᱱ ᱧᱮᱞᱟ ᱠᱟᱹᱴᱤᱡ᱾ ᱦᱮᱡ ᱦᱩᱭ ᱠᱟᱱᱟ ᱨᱟᱛ, ᱱᱚᱸᱰᱮ ᱠᱷᱚᱱ ᱨᱟᱛ ᱚᱰᱚᱠ᱾ ᱱᱚᱣᱟ ᱫᱚ ᱠᱟᱱᱟ ᱡᱚᱜᱚᱱᱱᱟᱛᱷ ᱢᱚᱱᱫᱤᱨ᱾ ᱨᱟᱛ ᱯᱟᱛᱟ ᱡᱚᱦᱚᱜ ᱱᱚᱸᱰᱮ ᱠᱷᱚᱱ ᱨᱟᱛ ᱚᱰᱚᱝᱚᱜᱼᱟ᱾ ᱢᱚᱱᱫᱤᱨ ᱴᱟᱜ ᱢᱟᱱᱮ ᱠᱟᱹᱴᱤᱡ ᱥᱟᱯᱷᱟ ᱵᱟᱠᱚ ᱥᱟᱯᱷᱟ ᱵᱟᱲᱟ ᱟᱠᱟᱜᱼᱟ, ᱯᱩᱨᱟᱹ ᱜᱟᱡᱟᱲ ᱜᱮᱭᱟ᱾ ᱟᱨ ᱱᱚᱰᱮ ᱢᱩᱨᱛᱤ ᱠᱚ ᱢᱮᱱᱟᱜ ᱠᱚᱣᱟ, ᱱᱚᱣᱟ ᱜᱚᱱᱮᱥ ᱵᱷᱟᱜᱽᱣᱟᱱᱟᱜ ᱢᱩᱨᱛᱤ ᱠᱟᱱᱟ᱾ ᱯᱩᱨᱟᱹ ᱮᱠᱫᱚᱢ ᱧᱤᱫᱤᱨ ᱛᱮᱠᱚ ᱡᱚᱢ ᱟᱠᱟᱜᱼᱟ, ᱧᱤᱫᱤᱨ ᱛᱮ ᱢᱟᱱᱮ ᱠᱚ ᱯᱮᱨᱮᱡ ᱪᱟᱵᱟ ᱟᱠᱟᱱᱟ᱾ ᱛᱚ ᱱᱚᱜᱼᱚ ᱱᱚᱝᱠᱟ ᱢᱮᱱᱟᱜᱼᱟ ᱡᱚᱜᱚᱱᱱᱟᱛᱷ ᱢᱚᱱᱫᱤᱨ ᱨᱮᱱᱟᱜ ᱥᱤᱱ ᱠᱚ᱾ ᱟᱨ ᱨᱚᱛᱷ ᱴᱟᱜ ᱫᱚ ᱚᱱᱟ ᱵᱟᱦᱨᱮ ᱠᱚᱨᱮ, ᱱᱚᱜᱼᱚ ᱱᱟ ᱠᱚᱨᱮ ᱛᱤᱸᱜᱩ ᱛᱟᱦᱮᱱ ᱠᱟᱱ ᱛᱟᱦᱮᱸᱫ, ᱚᱱᱟ ᱢᱟᱲᱟᱝ ᱨᱮ ᱛᱷᱟᱱᱟ ᱢᱮᱱᱟᱜᱼᱟ᱾ ᱛᱚ ᱵᱟᱹᱱᱩᱜᱼᱟ ᱱᱮᱛᱟᱨ ᱫᱚ ᱨᱚᱛᱷ ᱠᱚᱫᱚ, ᱚᱠᱟ ᱥᱮᱱ ᱪᱚᱝ, ᱚᱠᱟ ᱥᱮᱱ ᱨᱮᱠᱚ ᱫᱚᱦᱚ ᱟᱠᱟᱫᱼᱟ᱾ ᱟᱨ ᱢᱟᱲᱟᱝ ᱨᱮ ᱢᱮᱱᱟᱜᱼᱟ ᱠᱳᱨᱴ ᱣᱟᱞᱟ ᱢᱚᱞ ᱴᱟᱜ᱾ ᱢᱩᱨᱛᱤ ᱴᱟᱜ ᱨᱮ ᱤᱧ ᱠᱟᱹᱴᱤᱡ ᱠᱚᱱᱯᱷᱤᱭᱩᱡᱽ ᱜᱤᱧ ᱵᱩᱡᱷᱟᱹᱣᱮᱫᱼᱟ, ᱱᱚᱣᱟ ᱜᱚᱱᱮᱥ ᱵᱷᱟᱜᱽᱣᱟᱱᱟᱜ ᱢᱩᱨᱛᱤ ᱠᱟᱱᱟ ᱥᱮ ᱦᱚᱱᱩᱢᱟᱱ? ᱯᱟᱞᱮ ᱦᱚᱱᱩᱢᱟᱱᱟᱜ ᱢᱩᱨᱛᱤ ᱠᱟᱱᱟ, ᱴᱷᱤᱠ ᱟᱪᱷᱮ᱾ ᱠᱟᱸᱫᱷᱟ ᱨᱮ ᱢᱮᱱᱟᱭᱟ ᱨᱟᱢ ᱵᱷᱟᱜᱽᱣᱟᱱ ᱟᱨ ᱚᱱᱛᱮ ᱯᱟᱞᱮ ᱞᱚᱠᱥᱢᱚᱱ ᱢᱮᱱᱟᱭᱟ᱾ ᱥᱮ ᱚᱠᱚᱭ ᱠᱟᱱᱟᱭ? ᱠᱟᱹᱴᱤᱡ ᱰᱟᱣᱩᱴ ᱜᱮ ᱵᱩᱡᱷᱟᱹᱜ ᱠᱟᱱᱟ᱾ ᱞᱟᱹᱭ ᱯᱮ ᱠᱟᱹᱴᱤᱡ ᱚᱠᱚᱭ ᱢᱩᱨᱛᱤ ᱠᱟᱱᱟ᱾ ᱢᱟᱱᱮ ᱡᱟᱦᱟᱸ ᱞᱮᱠᱟ ᱚᱸᱰᱮ ᱢᱟᱲᱟᱝ ᱨᱮ ᱥᱩᱨ ᱥᱟᱭᱤᱰ ᱧᱮᱞᱚᱜ ᱠᱟᱱᱟ, ᱚᱱᱟ ᱦᱤᱥᱟᱹᱵ ᱛᱮᱧ ᱟᱱᱫᱟᱡᱮᱜᱼᱟ ᱡᱮ ᱱᱩᱭ ᱫᱚ ᱜᱚᱱᱮᱥ ᱵᱷᱟᱜᱽᱣᱟᱱᱟᱜ ᱢᱩᱨᱛᱤ ᱠᱟᱱᱟ᱾ ᱛᱚ ᱩᱱᱤᱭᱟᱜ ᱛᱟᱨᱮᱱ ᱨᱮ ᱫᱮᱡ ᱟᱠᱟᱱᱟ ᱠᱤᱱ ᱩᱱᱠᱤᱱ ᱫᱚ ᱵᱟᱨᱭᱟ, ᱨᱟᱢ ᱵᱷᱟᱜᱽᱣᱟᱱ ᱟᱨ ᱞᱚᱠᱥᱢᱚᱱ ᱞᱮᱠᱟ ᱠᱤᱱ ᱧᱮᱞᱚᱜ ᱠᱟᱱᱟ᱾ ᱮᱱ ᱫᱚ ᱠᱟᱹᱢᱤ ᱠᱷᱚᱱ ᱡᱚᱞᱫᱤ ᱨᱮᱜᱮ ᱪᱷᱩᱴᱤ ᱦᱩᱭᱱᱟ ᱟᱨ ᱱᱚᱜᱼᱚᱭ ᱪᱷᱩᱴᱤ ᱠᱟᱛᱮ ᱦᱮᱡ ᱦᱩᱭ ᱠᱟᱱᱟ ᱱᱚᱰᱮ ᱟᱞᱮ ᱟᱹᱛᱩ ᱢᱚᱭᱫᱟᱱ᱾ ᱚᱠᱟᱨᱮ ᱠᱟᱹᱢᱤ ᱵᱟᱝ ᱛᱟᱦᱮᱸ ᱞᱮᱱᱟ ᱛᱮᱦᱮᱧ ᱫᱚ, ᱚᱱᱟᱛᱮ ᱠᱟᱹᱴᱤᱡ ᱡᱚᱞᱫᱤ ᱨᱮᱜᱮ ᱪᱷᱩᱴᱤ ᱦᱩᱭᱱᱟ᱾ ᱟᱨ ᱡᱚᱞᱫᱤ ᱡᱟᱦᱟᱸ ᱛᱤᱥ ᱜᱤᱧ ᱪᱷᱩᱴᱤᱜᱼᱟ, ᱠᱟᱹᱴᱤᱡ ᱵᱚᱞ ᱠᱷᱮᱞ ᱤᱧ ᱦᱤᱡᱩᱜᱼᱟ ᱯᱨᱮᱠᱴᱤᱥ ᱞᱟᱹᱜᱤᱫ᱾ ᱚᱱᱟ ᱠᱟᱱᱟ ᱟᱞᱮ ᱟᱹᱛᱩ ᱨᱮᱱᱟᱜ ᱢᱚᱭᱫᱟᱱ᱾ ᱯᱞᱮᱭᱟᱨ ᱠᱚᱠᱚ ᱦᱮᱡ ᱟᱠᱟᱱᱟ, ᱱᱩᱭ ᱥᱚᱱᱫᱤᱯ ᱢᱟᱦᱟᱞᱤ ᱧᱩᱛᱩᱢ ᱛᱟᱭ᱾ ᱟᱨ ᱚᱱᱛᱮ ᱟᱡ ᱫᱟᱫᱟ ᱢᱮᱱᱟᱭᱟ, ᱠᱚᱨᱚᱱ ᱢᱟᱦᱟᱞᱤ᱾ ᱠᱟᱹᱴᱤᱡ ᱢᱟᱲᱟᱝ ᱫᱚ ᱜᱚᱰᱟ ᱴᱟᱜ ᱵᱮᱥ ᱜᱮ ᱛᱟᱦᱮᱸ ᱞᱮᱱᱟ, ᱠᱟᱹᱴᱤᱡ ᱱᱚᱜᱼᱚ ᱞᱟᱛᱟᱨ ᱥᱮᱱ ᱱᱤᱛᱚᱜ ᱫᱚ ᱵᱟᱹᱲᱤᱡ ᱟᱠᱟᱱᱟ᱾ ᱚᱱᱟ ᱟᱫᱷᱟ ᱢᱚᱭᱫᱟᱱ ᱨᱮᱜᱮ ᱱᱚᱛᱮ ᱞᱮ ᱯᱨᱮᱠᱴᱤᱥᱟ᱾ ᱟᱨ ᱱᱚᱛᱮ ᱢᱮᱱᱟᱜᱼᱟ ᱵᱩᱨᱩ, ᱚᱱᱟ ᱫᱚ ᱠᱟᱱᱟ ᱫᱚᱞᱢᱟ ᱵᱩᱨᱩ᱾ ᱢᱟᱱᱮ ᱫᱚᱞᱢᱟ ᱵᱩᱨᱩ ᱥᱟᱞᱟᱜ ᱜᱮ ᱡᱩᱲᱟᱣ ᱢᱮᱱᱟᱜᱼᱟ᱾ ᱯᱞᱮᱭᱟᱨ ᱦᱮᱡ ᱟᱠᱟᱱ ᱛᱟᱞᱮᱭᱟ ᱟᱞᱮ ᱨᱤᱱᱤᱡ ᱯᱨᱚᱠᱟᱥ ᱴᱩᱰᱩ᱾ ᱪᱮᱫ? ᱱᱩᱭ ᱞᱟᱞᱩ ᱛᱟᱠᱚ ᱚᱲᱟᱜ ᱨᱤᱱᱤᱡ ᱠᱟᱱᱟᱭ᱾ ᱪᱮᱫ? ᱞᱟᱞᱩ ᱚᱠᱚᱭ ᱠᱟᱱᱟᱭ ᱟᱢᱤᱡ? ᱫᱟᱫᱟ᱾ ᱞᱟᱞᱩ ᱰᱤᱥᱤ ᱨᱤᱱᱤᱡ ᱢᱤᱫᱴᱟᱝ ᱯᱞᱮᱭᱟᱨ ᱱᱤᱛᱚᱜ ᱢᱮᱱᱟᱭᱟ᱾ ᱩᱱᱤ ᱨᱤᱱᱤᱡ ᱵᱚᱭᱦᱟ ᱠᱟᱱᱟᱭ ᱱᱩᱭ, ᱢᱟᱱᱮ ᱠᱟᱠᱟ ᱡᱮᱴᱟ ᱵᱚᱭᱦᱟ ᱠᱟᱱᱟ ᱠᱚ᱾ ᱛᱚ ᱵᱚᱭᱦᱟ ᱫᱚ ᱵᱟᱝ᱾ ᱟᱨ ᱪᱚᱞᱚ ᱛᱚᱵᱮ ᱵᱚᱞ ᱵᱚ ᱠᱷᱮᱞᱟ ᱠᱟᱹᱴᱤᱡ ᱱᱤᱛᱚᱜ ᱫᱚ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ᱾